ᱟᱭᱢᱟ ᱦᱚᱲ ᱟᱹᱠᱤᱞᱟᱱ ᱠᱚ ᱦᱩᱫᱤᱥᱚᱜᱼᱟ ᱟᱨ ᱮᱴᱟᱜ ᱠᱚᱫᱚ ᱠᱚ ᱯᱚᱥᱲᱟ ᱠᱚᱣᱟ᱾ ᱟᱨ ᱱᱤᱛᱚᱜ ᱚᱠᱛᱮ ᱨᱮ ᱧᱮᱞᱚᱜ ᱠᱟᱱᱟ, ᱤᱥᱟᱹᱭ ᱦᱚᱲ ᱠᱚᱫᱚ ᱪᱮᱫ ᱦᱚᱸ ᱵᱟᱠᱚ ᱵᱟᱲᱟᱭᱟ, ᱢᱟᱱᱮ ᱩᱱᱠᱩᱣᱟᱜ ᱫᱚ ᱵᱩᱡᱽ ᱥᱩᱡᱽ ᱦᱚᱸ ᱵᱟᱹᱱᱩᱜ ᱛᱟᱠᱚᱣᱟ᱾ ᱟᱨ ᱚᱱᱟ ᱠᱚ ᱧᱮᱞ ᱠᱟᱛᱮ ᱩᱱᱠᱩ ᱫᱚ ᱵᱩᱫᱽᱫᱷᱤ ᱠᱚ ᱮᱢᱟᱣᱟᱠᱚᱣᱟ᱾ ᱟᱨ ᱚᱱᱮ ᱚᱱᱠᱟ ᱞᱮᱠᱟᱛᱮ ᱧᱮᱞᱚᱜᱚᱜ ᱠᱟᱱᱟ, ᱱᱤᱛᱚᱜ ᱦᱚᱸ ᱤᱥᱟᱹᱭ ᱦᱚᱲ ᱠᱷᱚᱱ ᱤᱭᱩᱴᱩᱵᱟᱨ ᱠᱚ ᱩᱰᱩᱠ ᱟᱠᱟᱱᱟ ᱟᱨ ᱩᱱᱠᱩ ᱦᱟᱱᱟ ᱱᱚᱣᱟ ᱠᱚ ᱨᱚᱲ ᱠᱷᱟᱱ ᱩᱱᱠᱩ ᱪᱮᱫ ᱠᱚ ᱢᱮᱛᱟᱣ ᱠᱚᱣᱟ, ᱢᱟᱱᱮ ᱩᱱᱠᱩ ᱫᱚ ᱵᱩᱡᱽ ᱜᱮ ᱵᱟᱹᱱᱩᱜ ᱛᱟᱠᱚᱣᱟ, ᱚᱱᱟ ᱠᱟᱛᱷᱟ ᱠᱚ ᱨᱚᱲᱟ᱾ ᱛᱚ ᱚᱱᱟ ᱤᱭᱟᱹᱛᱮ ᱢᱤᱢᱤᱫ ᱤᱭᱩᱴᱩᱵᱟᱨ ᱦᱚᱲ ᱟᱹᱰᱤ ᱟᱹᱠᱤᱞᱟᱱ ᱠᱚ ᱞᱟᱹᱭᱟᱹᱜᱚᱜᱼᱟ, ᱢᱮᱱᱠᱷᱟᱱ ᱩᱱᱠᱩ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱵᱤᱱ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ᱾ ᱟᱵᱚ ᱱᱤᱛᱚᱜ ᱚᱠᱛᱮ ᱨᱮ ᱪᱮᱫ ᱪᱤᱠᱟᱹᱜ ᱠᱟᱱᱟ ᱟᱨ ᱪᱮᱫ ᱵᱟᱝ ᱪᱤᱠᱟᱹᱜ ᱠᱟᱱᱟ, ᱚᱱᱟ ᱢᱟ ᱯᱩᱨᱟᱹ ᱵᱚᱱ ᱵᱟᱰᱟᱭ ᱫᱟᱲᱮᱭᱟᱜ ᱠᱟᱱ ᱜᱮ᱾ ᱛᱚ ᱦᱟᱱᱟ ᱱᱚᱣᱟ ᱵᱟᱵᱚᱫ ᱨᱮᱭᱟᱜ ᱨᱚᱲᱚᱜᱚᱜ ᱥᱮ ᱚᱯᱚᱢᱟᱱᱚᱜ ᱵᱟᱵᱚᱫ ᱨᱮᱭᱟᱜ ᱵᱚᱱ ᱧᱟᱢ ᱫᱟᱲᱮᱭᱟᱜᱼᱟ᱾ ᱛᱚ ᱚᱱᱠᱟ ᱞᱮᱠᱟᱜᱮ ᱢᱤᱫ ᱟᱵᱚ ᱠᱚ ᱡᱤᱵᱚᱱ ᱨᱮᱦᱚᱸ ᱚᱱᱠᱟᱱᱟᱜ ᱮ ᱠᱟᱹᱢᱤ ᱫᱟᱲᱮᱭᱟᱜ ᱠᱟᱱᱟᱭ᱾ ᱯᱟᱹᱦᱤᱞ ᱨᱮ ᱟᱵᱚ ᱫᱚ ᱱᱚᱣᱟ ᱜᱮᱵᱚᱱ ᱠᱟᱛᱷᱟᱭᱟ᱾ ᱱᱤᱛᱚᱜ ᱧᱮᱞᱚᱜᱚᱜ ᱠᱟᱱᱟ, ᱞᱟᱭᱤᱯᱷ ᱴᱟᱭᱤᱢ ᱨᱮ ᱟᱢ ᱡᱩᱫᱤ ᱵᱟᱢ ᱯᱟᱲᱦᱟᱣ ᱞᱮᱱᱠᱷᱟᱱ ᱛᱚ ᱜᱟᱥᱠᱟᱣ ᱤᱫᱤᱜᱼᱟ, ᱟᱨ ᱥᱮᱥ ᱢᱮᱥ ᱨᱮ ᱟᱢ ᱫᱚ ᱚᱱᱠᱟ ᱥᱮᱬᱟ ᱩᱢᱮᱨᱟᱱ ᱦᱚᱲ, ᱞᱮᱠᱢᱟᱱ ᱦᱚᱲ ᱡᱩᱫᱤᱢ ᱦᱩᱭ ᱞᱮᱱᱠᱷᱟᱡ ᱟᱢ ᱫᱚ ᱯᱟᱲᱦᱟᱣ ᱞᱟᱹᱜᱤᱫ ᱛᱮ ᱵᱟᱢ ᱪᱮᱥᱴᱟᱭᱟ᱾ ᱛᱚ ᱚᱠᱚᱭ ᱫᱚᱠᱚ ᱯᱟᱲᱦᱟᱣ ᱠᱟᱱ ᱩᱱᱠᱩ ᱠᱚᱫᱚ ᱱᱤᱭᱟᱹ ᱜᱮᱠᱚ ᱦᱩᱫᱤᱥᱚᱜ ᱠᱟᱱᱟ, ᱤᱧᱟᱹᱜ ᱮᱠᱡᱟᱢ ᱦᱤᱡᱩᱜ ᱠᱟᱱᱟ ᱦᱟᱸᱜ, ᱛᱚ ᱩᱱᱤ ᱫᱚ ᱵᱤᱰᱟᱹᱣ ᱮᱢᱚᱜ ᱞᱟᱹᱜᱤᱫ ᱥᱟᱯᱲᱟᱣᱟᱭ᱾ ᱚᱱᱟ ᱞᱟᱦᱟᱨᱮ ᱩᱱᱤ ᱫᱚ ᱪᱮᱫ ᱪᱤᱠᱟᱹᱭᱮᱫ ᱠᱟᱱᱟ, ᱢᱩᱨᱩᱠᱷ ᱛᱮ ᱩᱱᱤ ᱫᱚ ᱥᱴᱟᱰᱤᱭᱮᱫ ᱠᱟᱱᱟᱭ᱾ ᱟᱨ ᱚᱱᱮ ᱚᱱᱠᱟ ᱞᱮᱠᱟ ᱛᱮᱜᱮ ᱩᱱᱠᱩ ᱫᱚ ᱟᱹᱰᱤ ᱟᱸᱴ ᱠᱚ ᱠᱷᱟᱴᱟᱜ ᱠᱟᱱᱟ, ᱟᱨ ᱩᱱᱠᱩ ᱫᱚ ᱚᱱᱟ ᱮᱠᱡᱟᱢ ᱠᱚ ᱮᱢᱮᱫ ᱠᱟᱱᱟ, ᱚᱠᱚᱭ ᱫᱚᱭ ᱯᱷᱮᱞᱮᱱ ᱜᱮ ᱟᱨ ᱚᱠᱚᱭ ᱫᱚᱭ ᱯᱟᱥᱮᱱ ᱜᱮ᱾ ᱛᱚ ᱚᱱᱟ ᱫᱚ ᱠᱟᱱᱟ ᱟᱵᱚᱣᱟᱜ ᱞᱟᱭᱤᱯᱷ ᱴᱟᱭᱤᱢ ᱨᱮᱭᱟᱜ ᱢᱤᱫᱴᱮᱡ, ᱪᱮᱫ ᱠᱚ ᱢᱮᱱ ᱠᱟᱫᱟ, ᱵᱤᱰᱟᱹᱣ᱾ ᱛᱚ ᱚᱱᱟ ᱫᱚ ᱢᱤᱫᱴᱮᱡ ᱵᱤᱰᱟᱹᱣ ᱠᱟᱱᱟ᱾ ᱟᱵᱚ ᱫᱚ ᱱᱤᱛᱚᱜ ᱡᱤᱵᱚᱱ ᱨᱮᱭᱟᱜ ᱵᱤᱰᱟᱹᱣ ᱵᱟᱵᱚᱫ ᱨᱮᱭᱟᱜ ᱵᱚᱱ ᱠᱟᱛᱷᱟᱭᱟ᱾ ᱛᱚ ᱚᱱᱟ ᱡᱤᱵᱚᱱ ᱨᱮᱭᱟᱜ ᱵᱤᱰᱟᱹᱣ ᱫᱚ ᱪᱮᱫ ᱠᱟᱱᱟ, ᱥᱮ ᱚᱱᱟ ᱡᱤᱭᱚᱱ ᱨᱮᱭᱟᱜ ᱵᱤᱰᱟᱹᱣ ᱫᱚ ᱪᱮᱫ ᱠᱟᱱᱟ? ᱟᱢ ᱵᱟᱝ ᱫᱚᱢ ᱦᱟᱲᱟᱢ ᱜᱮ, ᱵᱟᱝ ᱫᱚᱢ ᱠᱚᱲᱟ ᱜᱮ, ᱵᱟᱝ ᱫᱚᱢ ᱠᱩᱲᱤ ᱜᱮ, ᱵᱟᱝ ᱫᱚᱢ ᱵᱩᱰᱷᱤ ᱜᱮ, ᱵᱟᱝ ᱫᱚᱢ ᱡᱟᱦᱟᱸ ᱞᱮᱠᱟᱱ ᱦᱚᱲ ᱠᱟᱱ ᱜᱮᱢ᱾ ᱟᱨ ᱚᱱᱟ ᱫᱚ ᱪᱮᱫ ᱞᱮᱠᱟᱛᱮ? ᱛᱚ ᱢᱤᱫ ᱜᱟᱹᱦᱩᱲ ᱪᱮᱬᱮᱭ ᱛᱟᱦᱮᱸ ᱠᱟᱱᱟ ᱟᱨ ᱵᱟᱨᱭᱟ ᱯᱩᱥᱤ ᱠᱤᱱ ᱛᱟᱦᱮᱸ ᱠᱟᱱᱟ᱾ ᱜᱟᱹᱦᱩᱲ ᱪᱮᱬᱮ ᱫᱚ ᱪᱚᱴ ᱨᱮ ᱩᱰᱟᱹᱣ ᱵᱟᱲᱟᱭ ᱠᱟᱱ ᱛᱟᱦᱮᱸ ᱠᱟᱱᱟ, ᱟᱨ ᱩᱱᱤ ᱪᱮᱛᱟᱱ ᱫᱚ ᱢᱟᱱᱮ ᱚᱠᱚᱭ ᱦᱚᱸ ᱵᱟᱠᱚ ᱩᱰᱟᱹᱣ ᱫᱟᱲᱮᱭᱟᱜᱼᱟ᱾ ᱡᱟᱦᱟᱸ ᱞᱮᱠᱟᱱ ᱪᱮᱬᱮ ᱠᱟᱱ ᱜᱮᱭᱟᱭ, ᱢᱟᱱᱮ ᱮᱴᱟᱜ ᱡᱟᱹᱛ ᱪᱮᱬᱮ, ᱢᱟᱱᱮ ᱪᱮᱬᱮ ᱦᱤᱥᱟᱹᱵ ᱛᱮ ᱢᱟᱱᱮ ᱟᱭᱢᱟ ᱚᱱᱠᱟ ᱜᱮ ᱟᱨᱦᱚᱸ ᱪᱮᱬᱮ ᱢᱮᱱᱟᱜ ᱠᱚᱣᱟ᱾ ᱛᱚ ᱩᱱᱠᱩ ᱪᱮᱬᱮ ᱫᱚ ᱩᱱᱤ ᱜᱟᱹᱦᱩᱲ ᱪᱮᱬᱮ ᱠᱷᱚᱡ ᱪᱮᱛᱟᱱ ᱫᱚ ᱵᱟᱠᱚ ᱩᱰᱟᱹᱣ ᱫᱟᱲᱮᱭᱟᱜᱼᱟ᱾ ᱤᱧ ᱫᱚ ᱢᱤᱫ ᱢᱟᱨᱟᱝ ᱪᱮᱬᱮ ᱠᱟᱹᱱᱟᱹᱧ ᱢᱮᱱᱛᱮ ᱟᱡ ᱮ ᱦᱩᱫᱤᱥᱚᱜᱼᱟᱭ᱾ ᱚᱱᱠᱟ ᱜᱮ ᱢᱟᱸᱰᱨᱟᱣ ᱵᱟᱲᱟᱭ ᱠᱟᱱ ᱛᱟᱦᱮᱸ ᱠᱟᱱᱟ ᱪᱚᱴ ᱨᱮᱜᱮ᱾ ᱛᱚ ᱟᱪᱠᱟ ᱞᱟᱛᱟᱨ ᱥᱮᱫ ᱠᱚᱭᱚᱜ ᱠᱮᱫᱟ, ᱟᱡ ᱞᱟᱛᱟᱨ ᱢᱟᱱᱮ ᱠᱚᱭᱚᱜ ᱠᱮᱫᱟᱭ᱾ ᱛᱚ ᱟᱭᱢᱟ ᱡᱟᱹᱛ ᱨᱮᱱ ᱪᱮᱬᱮ ᱧᱮᱞ ᱧᱟᱢ ᱠᱮᱫ ᱠᱚᱣᱟ, ᱮᱠᱷᱮᱱ ᱜᱮ ᱟᱡ ᱠᱷᱚᱱ ᱞᱟᱛᱟᱨ ᱨᱮᱠᱚ ᱩᱰᱟᱹᱣ ᱵᱟᱲᱟᱭ ᱠᱟᱱᱟ᱾ ᱩᱱᱠᱩ ᱪᱮᱬᱮ ᱧᱮᱞᱛᱮ ᱟᱭᱟᱜ ᱢᱚᱱ ᱨᱮ ᱱᱚᱣᱟ ᱜᱮ ᱡᱟᱱᱟᱢ ᱟᱫᱮᱭᱟ, ᱧᱮᱞ ᱢᱮ, ᱤᱧ ᱠᱷᱚᱱ ᱚᱠᱚᱭ ᱦᱚᱸ ᱮᱴᱟᱜ ᱪᱮᱬᱮ ᱫᱚ ᱵᱟᱠᱚ ᱩᱰᱟᱹᱣ ᱫᱟᱲᱮᱭᱟᱜ ᱠᱟᱱᱟ, ᱥᱮ ᱤᱧ ᱠᱷᱚᱱ ᱵᱟᱠᱚ ᱪᱮᱛᱟᱱ ᱫᱟᱲᱮᱭᱟᱜ ᱠᱟᱱᱟ, ᱤᱧ ᱞᱟᱛᱟᱨ ᱨᱮᱜᱮ ᱠᱚ ᱛᱟᱦᱮᱱ ᱠᱟᱱᱟ᱾ ᱛᱚ ᱚᱱᱠᱟ ᱜᱮ ᱟᱨᱦᱚᱸ ᱟᱭᱢᱟ ᱨᱚᱠᱚᱢ ᱠᱟᱛᱷᱟ ᱛᱮ ᱦᱩᱫᱤᱥᱚᱜ ᱠᱟᱱᱟᱭ, ᱤᱧ ᱫᱚ ᱡᱚᱛᱚᱣᱟᱜ ᱤᱧ ᱪᱤᱠᱟ ᱫᱟᱲᱮᱭᱟᱜᱼᱟ, ᱤᱧ ᱴᱷᱮᱱ ᱪᱮᱫ ᱢᱮᱱᱟᱜᱼᱟ ᱟᱨ ᱥᱮ ᱪᱮᱫ ᱵᱟᱹᱱᱩᱜᱼᱟ, ᱚᱱᱟ ᱦᱚᱸ ᱤᱧ ᱴᱷᱮᱱ ᱜᱮ ᱢᱮᱱᱟᱜᱼᱟ᱾ ᱤᱧ ᱫᱚ ᱟᱹᱰᱤ ᱟᱹᱠᱤᱞᱟᱱ ᱥᱮ ᱫᱟᱲᱮᱭᱟᱱ ᱜᱤᱭᱟᱹᱧ, ᱥᱮ ᱛᱚ ᱚᱱᱟᱭ ᱦᱩᱫᱤᱥᱚᱜ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱮᱴᱟᱜ ᱪᱮᱬᱮ ᱠᱚᱫᱚᱭ ᱯᱚᱥᱲᱟ ᱠᱮᱫ ᱠᱚᱣᱟᱭ᱾ ᱢᱟᱱᱮ ᱚᱱᱮ ᱚᱱᱠᱟ ᱞᱮᱠᱟ ᱛᱮᱜᱮ ᱟᱹᱰᱤ ᱠᱟᱡᱟᱠ ᱮ ᱱᱤᱥᱲᱟᱹᱣ ᱠᱮᱫ ᱠᱚᱣᱟᱭ, ᱠᱷᱟᱜ ᱠᱷᱟᱜ ᱮ ᱞᱟᱸᱫᱟ ᱟᱠᱚᱣᱟᱭ᱾ ᱢᱟᱱᱮ ᱟᱡ ᱠᱷᱚᱱ ᱵᱟᱠᱚ ᱪᱮᱛᱟᱱ ᱫᱟᱲᱮᱭᱟᱜ ᱠᱟᱱᱟ, ᱟᱡ ᱜᱮ ᱪᱚᱴ ᱩᱛᱟᱹᱨ ᱨᱮ ᱩᱰᱟᱹᱣ ᱠᱟᱱᱟᱭ ᱥᱮ ᱢᱟᱸᱰᱨᱟᱣ ᱵᱟᱲᱟᱭ ᱠᱟᱱᱟᱭ᱾ ᱛᱚ ᱵᱟᱨᱭᱟ ᱯᱩᱥᱤ, ᱯᱩᱥᱤ ᱦᱤᱥᱟᱹᱵ ᱞᱮᱠᱟᱛᱮ ᱢᱟᱱᱮ ᱢᱤᱫᱴᱮᱡ ᱥᱟᱜᱟᱲ ᱜᱟᱹᱰᱤ ᱢᱮᱱᱟᱜ ᱛᱟᱹᱠᱤᱱᱟ᱾ ᱛᱚ ᱚᱱᱟ ᱥᱟᱜᱟᱲ ᱜᱟᱹᱰᱤ ᱨᱮᱫᱚ ᱥᱚᱥᱨᱚᱡ ᱚᱱᱠᱟ ᱜᱮ ᱢᱟᱱᱮ ᱛᱤᱡᱩ ᱠᱚ ᱪᱤᱞᱤ ᱠᱚ ᱚᱱᱠᱟ ᱠᱤᱱ ᱞᱳᱰ ᱠᱟᱜ ᱠᱚᱣᱟ᱾ ᱚᱱᱟ ᱥᱟᱜᱟᱲ ᱜᱟᱹᱰᱤ ᱨᱮ ᱠᱤᱱ ᱞᱳᱰ ᱠᱟᱜ ᱠᱚᱣᱟ᱾ ᱜᱟᱹᱦᱩᱲ ᱪᱮᱬᱮ ᱫᱚ ᱵᱟᱨᱭᱟ ᱯᱩᱥᱤ ᱧᱮᱞ ᱧᱟᱢ ᱠᱮᱫ ᱠᱤᱱᱟ ᱟᱨ ᱵᱟᱨᱭᱟ ᱯᱩᱥᱤ ᱫᱚ ᱚᱱᱟ ᱥᱟᱜᱟᱲ ᱜᱟᱹᱰᱤ ᱠᱤᱱ ᱤᱫᱤᱭᱮᱫᱟ᱾ ᱩᱱᱠᱤᱱ ᱧᱮᱞᱛᱮ ᱩᱱᱤ ᱜᱟᱹᱦᱩᱲ ᱪᱮᱬᱮ ᱫᱚᱭ ᱦᱟᱦᱟᱲᱟᱭᱮᱱᱟᱭ᱾ ᱛᱷᱚᱲᱟ ᱜᱟᱱ ᱪᱚᱴ ᱠᱷᱚᱱᱮ ᱯᱷᱮᱰ ᱧᱚᱜ ᱱᱟᱭ, ᱟᱨᱦᱚᱸᱭ ᱧᱮᱞ ᱠᱮᱫ ᱠᱤᱱᱟ, ᱟᱹᱪᱩᱨ ᱟᱹᱪᱩᱨ ᱛᱮ ᱧᱮᱞᱮᱫ ᱠᱤᱱᱟ᱾ ᱩᱱᱠᱤᱱ ᱫᱚ ᱚᱱᱟ ᱥᱟᱜᱟᱲ ᱜᱟᱹᱰᱤ ᱠᱤᱱ ᱞᱟᱜᱟ ᱤᱫᱤᱭᱮᱫᱟ᱾ ᱛᱚ ᱚᱱᱟᱨᱮ ᱚᱠᱟ ᱞᱮᱠᱟᱱ ᱡᱤᱱᱤᱥ ᱢᱮᱱᱟᱜᱼᱟ, ᱚᱱᱟ ᱵᱟᱰᱟᱭ ᱞᱟᱹᱜᱤᱫ ᱛᱮ ᱟᱨᱦᱚᱸᱭ ᱞᱟᱛᱟᱨ ᱧᱚᱜ ᱮ ᱯᱷᱮᱰ ᱧᱚᱜ ᱮᱱᱟ᱾ ᱛᱚ ᱚᱱᱠᱟ ᱜᱮ ᱚᱱᱠᱟ ᱟᱹᱠᱤᱱ ᱥᱩᱨ ᱮ ᱯᱷᱮᱰ ᱮᱱᱟᱭ᱾ ᱟᱨ ᱟᱹᱠᱤᱱ ᱥᱩᱨ ᱮ ᱯᱷᱮᱰ ᱮᱱ ᱠᱷᱟᱡ ᱯᱚᱨᱟ ᱩᱱᱤ ᱫᱚ ᱥᱚ ᱠᱮᱫᱮᱭᱟ᱾ ᱩᱱᱠᱤᱱ ᱫᱚᱠᱤᱱ ᱦᱚᱦᱚ ᱤᱫᱤᱭᱮᱫ ᱠᱟᱱ ᱛᱟᱦᱮᱸ ᱠᱟᱱᱟ, "ᱛᱟᱡᱟ ᱯᱚᱥᱩ ᱥᱮ ᱛᱟᱡᱟ ᱥᱚᱥᱨᱚᱡ ᱢᱚᱡᱽ ᱥᱚ ᱟᱱᱟᱜ ᱠᱤᱨᱤᱧ ᱯᱮ, ᱪᱮᱫᱟᱜ ᱡᱮ ᱥᱚᱥᱛᱟ ᱢᱟᱞ, ᱥᱚᱥᱛᱟ ᱢᱟᱞ", ᱚᱱᱟ ᱢᱮᱱ ᱠᱟᱛᱮ ᱠᱤᱱ ᱦᱚᱦᱚ ᱤᱫᱤᱭᱮᱫ ᱠᱟᱱ ᱛᱟᱦᱮᱸ ᱠᱟᱱᱟ᱾ ᱩᱱᱤ ᱜᱟᱹᱦᱩᱲ ᱪᱮᱬᱮ ᱦᱚᱸ ᱱᱤᱭᱟᱹ ᱜᱮᱭ ᱢᱮᱱᱮᱫ ᱠᱟᱱᱟ᱾ ᱚᱱᱠᱟ ᱜᱮ ᱢᱟᱱᱮ ᱵᱟᱭ ᱥᱟᱢᱵᱲᱟᱣ ᱫᱟᱲᱮᱭᱟᱫᱟ, ᱡᱚᱡᱚᱢ ᱥᱟᱱᱟ ᱛᱮ ᱢᱟᱭ ᱛᱷᱟᱠᱟᱣ ᱟᱠᱟᱱ᱾ ᱧᱮᱞ ᱠᱮᱫᱟᱭ ᱛᱚ ᱥᱟᱹᱨᱤᱜᱮ ᱥᱚᱥᱨᱚᱡ ᱟᱨ ᱛᱤᱡᱩ ᱠᱟᱱᱟ ᱠᱚ, ᱧᱮᱞᱚᱜᱚᱜ ᱠᱟᱱᱟ ᱠᱚ, ᱩᱱᱠᱩ ᱫᱚ ᱟᱹᱰᱤ ᱢᱚᱡᱽ ᱠᱚ ᱥᱚ ᱠᱟᱱᱟ, ᱢᱟᱱᱮ ᱡᱚᱢ ᱛᱮᱦᱚᱸ ᱟᱹᱰᱤ ᱥᱤᱵᱤᱞ ᱜᱮᱭᱟ ᱡᱟᱹᱱᱤᱡ᱾ ᱛᱚ ᱚᱱᱟᱭ ᱦᱩᱫᱤᱥ ᱮᱱᱟᱭ᱾ ᱢᱩᱪᱟᱹᱫ ᱨᱮᱫᱚ ᱱᱚᱣᱟᱭ ᱢᱮᱱ ᱠᱮᱫᱟ, "ᱛᱚ ᱛᱤᱱᱟᱹᱜ ᱠᱟᱛᱮ ᱵᱮᱱ ᱫᱟᱢ ᱠᱚᱣᱟ? ᱤᱧ ᱦᱚᱸᱧ ᱠᱤᱨᱤᱧ ᱠᱟᱛᱮ ᱤᱧ ᱡᱚᱢ ᱠᱚᱣᱟ᱾" ᱛᱚ ᱩᱱᱠᱤᱱ ᱫᱚᱠᱤᱱ ᱢᱮᱱ ᱠᱮᱫᱟ, "ᱢᱤᱫᱴᱮᱱ ᱫᱟᱢᱟᱱᱟᱜ ᱤᱞ ᱛᱮ ᱢᱤᱫ ᱢᱚᱡᱽ ᱥᱚᱥᱨᱚᱡ ᱮᱢ ᱧᱟᱢᱮᱭᱟ᱾ ᱛᱚ ᱴᱷᱤᱠ ᱜᱮᱭᱟ, ᱤᱧ ᱦᱚᱸᱧ ᱠᱤᱨᱤᱧ ᱜᱮᱭᱟ, ᱛᱚᱵᱮ ᱟᱭᱟᱜ ᱢᱤᱫᱴᱮᱡ ᱫᱟᱢᱟᱱᱟᱜ ᱤᱞ, ᱚᱱᱠᱟ ᱢᱟᱱᱮ ᱠᱟᱹᱴᱤᱡ ᱤᱞ ᱫᱚ ᱵᱟᱝ, ᱢᱟᱱᱮ ᱚᱱᱠᱟ ᱱᱟᱯᱲᱟ ᱤᱞ ᱜᱮ ᱛᱩᱫ ᱟᱫ ᱠᱤᱱᱟ ᱟᱨ ᱢᱤᱫᱴᱮᱡ ᱥᱚᱥᱨᱚᱡ ᱮ ᱦᱟᱛᱟᱣ ᱠᱮᱫᱮᱭᱟ᱾ ᱛᱚᱭ ᱡᱚᱢ ᱠᱮᱫᱮᱭᱟᱭ, ᱟᱨ ᱢᱤᱫᱴᱮᱡ ᱥᱚᱥᱨᱚᱡ ᱤᱧ ᱦᱟᱛᱟᱣᱮᱭᱟ, ᱚᱱᱠᱟ ᱠᱮᱫᱟᱭ᱾ ᱛᱚ ᱟᱨᱦᱚᱸ ᱚᱱᱠᱟ ᱜᱮ ᱢᱟᱱᱮ ᱟᱨ ᱢᱤᱫᱴᱮᱡ ᱤᱞ ᱮ ᱛᱩᱫ ᱠᱮᱫᱟ, ᱚᱱᱟ ᱦᱚᱸ ᱫᱟᱢᱟᱱᱟᱜ ᱤᱞ, ᱱᱟᱯᱲᱟ ᱤᱞ, ᱚᱱᱟᱭ ᱛᱩᱫ ᱠᱮᱫᱟ᱾ ᱟᱭᱟᱜ ᱤᱞ ᱛᱮ ᱚᱱᱟ ᱤᱭᱟᱹ ᱫᱚᱭ ᱥᱚᱥᱨᱚᱡ ᱥᱮ ᱛᱤᱡᱩ ᱠᱚᱫᱚᱭ ᱠᱤᱨᱤᱧᱮᱫ ᱠᱚᱣᱟᱭ᱾ ᱛᱚ ᱚᱱᱠᱟ ᱜᱮ ᱡᱚᱛᱚ ᱤᱞ ᱮ ᱛᱩᱫ ᱪᱟᱵᱟ ᱠᱮᱫᱟ᱾ ᱩᱱᱤ ᱜᱟᱹᱦᱩᱲ ᱪᱮᱬᱮ ᱫᱚ ᱡᱚᱛᱚ ᱤᱞ ᱮ ᱛᱩᱫ ᱪᱟᱵᱟ ᱠᱮᱫ ᱛᱮᱭᱮ ᱠᱤᱨᱤᱧ ᱠᱮᱫ ᱠᱚᱣᱟ ᱥᱚᱥᱨᱚᱡ ᱥᱮ ᱛᱤᱡᱩ ᱠᱚ᱾ ᱡᱚᱢ ᱦᱚᱸᱭ ᱡᱚᱢ ᱵᱤᱭᱮᱱᱟ ᱩᱱᱤ ᱜᱟᱹᱦᱩᱲ ᱪᱮᱬᱮ, ᱢᱮᱱᱠᱷᱟᱱ ᱟᱭᱟᱜ ᱚᱲᱟᱜ ᱛᱮ ᱥᱮ ᱟᱡ ᱚᱠᱟᱨᱮ ᱡᱤᱨᱟᱹᱜ ᱞᱟᱹᱜᱤᱫ ᱮ ᱪᱟᱞᱟᱜ ᱟᱨᱮ ᱦᱟᱡᱟᱢᱟᱜ ᱮ ᱢᱮᱱᱮᱫ ᱠᱟᱱ ᱛᱟᱦᱮᱸ ᱠᱟᱱ ᱡᱮ, "ᱤᱧ ᱫᱚ ᱤᱧᱟᱹᱜ ᱚᱲᱟᱜ ᱛᱤᱧ ᱪᱟᱞᱟᱜᱼᱟ ᱟᱨᱤᱧ ᱡᱤᱨᱟᱹᱣ ᱡᱚᱝ ᱮᱱᱟ, ᱱᱟᱯᱟᱭ ᱛᱤᱧ ᱡᱤᱨᱟᱹᱣ ᱡᱚᱝ ᱮᱱᱟ, ᱪᱮᱫᱟᱜ ᱡᱮ ᱤᱧ ᱢᱟᱧ ᱡᱚᱢ ᱵᱤᱭᱮᱱᱟ, ᱟᱹᱰᱤ ᱢᱚᱡᱽ ᱟᱹᱭᱠᱟᱹᱜ ᱠᱟᱱᱟ" ᱢᱮᱱᱛᱮ ᱩᱱᱤ ᱯᱩᱨᱟᱭ ᱡᱚᱢ ᱠᱮᱫᱟ, ᱯᱩᱨᱟ ᱤᱞ ᱮ ᱟᱹᱠᱷᱨᱤᱧ ᱪᱟᱵᱟ ᱠᱮᱫᱟ ᱟᱭᱟᱜ ᱤᱞ᱾ ᱩᱰᱟᱹᱜ ᱠᱟᱱ ᱛᱟᱦᱮᱸ ᱠᱟᱱ ᱥᱚᱢᱚᱭ ᱨᱮᱜᱮ ᱩᱱᱤ ᱫᱚ ᱵᱟᱭ ᱩᱰᱟᱹᱣ ᱫᱟᱲᱮᱭᱟᱜ ᱠᱟᱱᱟ᱾ ᱛᱚ ᱪᱤᱠᱟᱹᱛᱮ ᱵᱟᱭ ᱩᱰᱟᱹᱣ ᱫᱟᱲᱮᱭᱟᱜ ᱠᱟᱱᱟ? ᱤᱞ ᱢᱟ ᱡᱚᱛᱚᱭ ᱟᱹᱠᱷᱨᱤᱧ ᱪᱟᱵᱟ ᱟᱠᱟᱫ᱾ ᱪᱮᱫ ᱪᱤᱠᱟᱹᱭᱟ? ᱢᱟᱱᱮ ᱦᱩᱫᱤᱥ ᱛᱮ ᱞᱟᱸᱜᱟᱭᱮᱱᱟᱭ᱾ ᱞᱟᱥ ᱨᱮ ᱩᱱᱠᱤᱱ ᱠᱤᱱ ᱢᱮᱛᱟᱣ ᱫᱮᱭᱟ, "ᱚᱲᱟᱜ ᱛᱮ ᱵᱟᱢ ᱥᱮᱱᱚᱜᱼᱟ?" ᱩᱱᱤ ᱫᱚᱭ ᱢᱮᱱ ᱠᱮᱫᱟ, "ᱤᱧ ᱫᱚ ᱵᱟᱹᱧ ᱥᱮᱱ ᱫᱟᱲᱮᱭᱟᱜ ᱠᱟᱱᱟ᱾" ᱛᱚ ᱴᱷᱤᱠ ᱜᱮᱭᱟ, ᱫᱮᱞᱟ ᱟᱹᱞᱤᱧ ᱞᱤᱧ ᱩᱰᱟᱹᱣ ᱜᱚᱫ ᱠᱟᱢᱟ᱾ ᱛᱚ ᱩᱱᱠᱤᱱ ᱫᱚᱠᱤᱱ ᱪᱮᱫ ᱠᱤᱱ ᱪᱤᱠᱟᱹ ᱠᱮᱫᱟ? ᱩᱱᱠᱤᱱ ᱯᱩᱥᱤ ᱫᱚ ᱦᱮᱡ ᱠᱟᱛᱮ ᱦᱟᱱᱟ ᱱᱟᱠᱷᱟ ᱟᱨ ᱱᱚᱣᱟ ᱱᱟᱠᱷᱟ ᱠᱤᱱ ᱥᱟᱵ ᱠᱮᱫᱮᱭᱟ ᱠᱤᱱ, ᱛᱟᱞᱟ ᱨᱮᱠᱤᱱ ᱚᱨ ᱯᱷᱟᱲᱟ ᱯᱷᱟᱹᱲᱤ ᱠᱮᱫᱮᱭᱟ ᱟᱨ ᱠᱤᱱ ᱟᱹᱰᱤ ᱥᱤᱵᱤᱞ ᱛᱮᱠᱤᱱ ᱡᱚᱢ ᱠᱮᱫᱮᱭᱟ᱾ ᱛᱚ ᱱᱚᱰᱮ ᱟᱵᱚ ᱵᱚᱱ ᱦᱩᱫᱤᱥ ᱢᱟ, ᱛᱚ ᱟᱵᱚ ᱠᱚᱣᱟᱜ ᱡᱤᱵᱚᱱ ᱨᱮᱦᱚᱸ ᱱᱚᱝᱠᱟ ᱜᱮ ᱦᱩᱭᱩᱜ ᱠᱟᱱᱟ᱾ ᱚᱱᱟ ᱫᱚ ᱪᱮᱫ ᱞᱮᱠᱟᱛᱮ? ᱢᱤᱫ ᱮᱴᱟᱜᱤᱡ ᱦᱚᱲ ᱡᱩᱫᱤ ᱵᱚᱱ ᱢᱮᱱᱮᱫ ᱠᱟᱱ ᱠᱷᱟᱡ ᱫᱚ, "ᱤᱧ ᱠᱷᱚᱡ ᱟᱨ ᱚᱠᱚᱭ?" ᱛᱚ ᱱᱚᱝᱠᱟ ᱵᱚᱱ ᱦᱩᱫᱤᱥᱚᱜᱼᱟ᱾ ᱛᱚ ᱚᱱᱠᱟ ᱜᱮ ᱟᱨᱦᱚᱸ ᱤᱥᱟᱹᱭ ᱦᱚᱲ ᱨᱮᱱ ᱤᱭᱩᱴᱩᱵᱟᱨ ᱦᱚᱲ ᱠᱚ ᱟᱹᱰᱤ ᱟᱸᱴ ᱠᱚ ᱯᱚᱥᱟᱲᱟ ᱠᱚᱣᱟ᱾ ᱛᱚ ᱩᱱᱠᱩ ᱡᱩᱫᱤ ᱥᱟᱹᱨᱤᱭᱟᱜ ᱠᱟᱛᱷᱟ ᱠᱚ ᱨᱚᱲ ᱠᱷᱟᱱ, ᱛᱚ ᱩᱱᱠᱩ ᱠᱚ ᱢᱮᱛᱟᱣ ᱠᱚᱣᱟ, "ᱟᱯᱮ ᱫᱚ ᱪᱮᱫ ᱦᱚᱸ ᱵᱟᱯᱮ ᱵᱟᱲᱟᱭᱟ, ᱟᱯᱮ ᱫᱚ ᱥᱟᱹᱨᱤᱭᱟᱜ ᱦᱚᱸ ᱵᱟᱯᱮ ᱵᱟᱲᱟᱭ ᱛᱤᱭᱳᱜ ᱠᱟᱫᱟ᱾" ᱛᱚ ᱦᱟᱱᱟ ᱱᱚᱣᱟ ᱠᱟᱛᱷᱟ ᱛᱮ ᱮᱴᱟᱜ ᱦᱚᱲ ᱠᱚ ᱪᱤᱠᱟ ᱠᱚᱣᱟ ᱠᱚ, ᱯᱚᱥᱲᱟ ᱢᱟᱸᱜᱟᱞ ᱠᱟᱠᱚᱣᱟ ᱠᱚ᱾ ᱛᱚ ᱴᱷᱤᱠ ᱚᱱᱮ ᱚᱱᱠᱟ ᱞᱮᱠᱟ ᱜᱮ ᱱᱩᱭ ᱜᱟᱹᱦᱩᱲ ᱦᱚᱸ ᱚᱱᱠᱟ ᱜᱮ ᱦᱩᱫᱤᱥᱚᱜ ᱠᱟᱱ ᱛᱟᱦᱮᱸ ᱠᱟᱱᱟ ᱡᱮ, "ᱤᱧ ᱫᱚ ᱮᱴᱟᱜ ᱪᱮᱬᱮ ᱫᱚ ᱪᱤᱞᱤ ᱠᱟᱱᱟ ᱠᱚ ᱤᱧ ᱨᱮᱱ ᱫᱚ? ᱤᱧ ᱠᱷᱚᱡ ᱵᱟᱠᱚ ᱪᱮᱛᱟᱱ ᱫᱟᱲᱮᱭᱟᱜᱼᱟ᱾" ᱚᱱᱟᱭ ᱦᱩᱫᱤᱥᱚᱜ ᱠᱟᱱ ᱛᱟᱦᱮᱸ ᱠᱟᱱᱟ᱾ ᱡᱚᱵ ᱛᱚᱵ ᱩᱱᱠᱤᱱ ᱯᱩᱥᱤ ᱫᱚ ᱱᱚᱣᱟ ᱠᱤᱱ ᱪᱤᱠᱟ ᱠᱮᱫᱟ, ᱡᱟᱛᱮ ᱜᱟᱹᱦᱩᱲ ᱪᱮᱬᱮ ᱠᱤᱱ ᱦᱟᱨᱟᱣᱮ᱾ ᱛᱚ ᱩᱱᱠᱤᱱ ᱯᱩᱥᱤ ᱫᱚ ᱚᱱᱮ ᱚᱱᱠᱟ ᱠᱤᱱ ᱵᱩᱫᱽᱫᱷᱤ ᱠᱤᱱ ᱞᱟᱜᱟᱣ ᱠᱮᱫᱟ, ᱥᱚᱥᱨᱚᱡ ᱟᱹᱠᱷᱨᱤᱧ ᱠᱟᱛᱮ ᱩᱱᱤᱭᱟᱜ ᱤᱞ ᱠᱤᱱ ᱦᱟᱛᱟᱣ ᱠᱮᱫ ᱛᱟᱭᱟ᱾ ᱟᱨ ᱞᱟᱥ ᱨᱮᱫᱚ ᱩᱱᱤ ᱪᱮᱬᱮ ᱵᱟᱭ ᱩᱰᱟᱹᱣ ᱫᱟᱲᱮᱣᱟᱫ ᱛᱮ ᱦᱟᱱᱛᱮ ᱱᱟᱛᱮ ᱯᱷᱟᱹᱠᱬᱟᱹᱜ ᱥᱟᱵ ᱠᱟᱛᱮ ᱠᱤᱱ ᱚᱨ ᱯᱷᱟᱲᱟ ᱯᱷᱟᱹᱲᱤ ᱠᱮᱫᱮᱭᱟ ᱟᱨ ᱠᱤᱱ ᱡᱚᱢ ᱜᱚᱫ ᱠᱮᱫᱮᱭᱟ᱾ ᱛᱚ ᱟᱵᱚ ᱦᱚᱸ ᱱᱚᱝᱠᱟ ᱨᱮᱜᱮ ᱢᱮᱱᱟᱜ ᱵᱚᱱᱟ᱾ ᱮᱴᱟᱜ ᱦᱚᱲ ᱫᱚ ᱟᱹᱰᱤ ᱟᱸᱴ ᱵᱚᱱ ᱯᱚᱥᱲᱟ ᱠᱚᱣᱟ ᱟᱨ ᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱡᱟᱦᱟᱸ ᱡᱟᱭᱜᱟ ᱨᱮᱜᱮ ᱦᱮᱱᱚᱥᱛᱟ ᱠᱚ ᱦᱩᱭᱩᱜ ᱠᱷᱟᱡ ᱤᱥᱟᱹᱭ ᱩᱯᱚᱨ ᱨᱮ, ᱛᱚ ᱚᱸᱰᱮ ᱫᱚ ᱪᱮᱫ ᱠᱚ ᱪᱤᱠᱟᱹᱭᱮᱫ ᱠᱟᱱᱟ, ᱱᱩᱠᱩ ᱠᱚ ᱚᱸᱰᱮ ᱠᱷᱚᱱ ᱨᱤᱯᱳᱨᱴ ᱠᱚ ᱦᱟᱛᱟᱣᱟ ᱟᱨ ᱩᱞᱴᱟᱹ ᱯᱟᱞᱴᱟ ᱠᱚ ᱜᱟᱯᱟᱞ ᱢᱟᱨᱟᱣᱟ᱾ ᱡᱟᱦᱟᱸ ᱥᱚᱝᱵᱤᱫᱷᱟᱱ ᱨᱮ ᱚᱞ ᱟᱠᱟᱱ, ᱚᱱᱟ ᱫᱚᱠᱚ ᱫᱮᱭᱟ ᱥᱮᱫ ᱠᱟᱜᱼᱟ᱾ ᱟᱠᱚ ᱜᱮ ᱥᱚᱝᱵᱤᱫᱷᱟᱱ ᱠᱷᱚᱱ ᱪᱮᱛᱟᱱ ᱠᱚ ᱞᱟᱹᱭᱚᱜᱚᱜᱼᱟ, ᱢᱟᱱᱮ ᱤᱧ ᱫᱚ ᱡᱚᱛᱚᱣᱟᱜ ᱤᱧ ᱵᱟᱲᱟᱭᱟ᱾ ᱵᱟᱰᱟᱭᱟᱭ ᱢᱮᱱᱛᱮ ᱚᱠᱟᱴᱟᱜ ᱮ ᱞᱟᱹᱭᱚᱜᱚᱜ ᱠᱟᱱ, ᱢᱮᱱᱠᱷᱟᱱ ᱟᱡ ᱫᱚ ᱟᱥᱚᱞ ᱛᱮᱫ ᱜᱮ ᱞᱮᱞᱦᱟ ᱜᱮᱭᱟᱭ᱾ ᱟᱨ ᱡᱩᱫᱤ ᱵᱟᱭ ᱞᱮᱞᱦᱟ ᱠᱷᱟᱡ, ᱛᱚ ᱮᱴᱟᱜ ᱦᱚᱲ ᱫᱚ ᱵᱟᱭ ᱯᱚᱥᱲᱟ ᱢᱟᱸᱜᱟᱞ ᱠᱮᱠᱚᱣᱟ᱾ ᱟᱠᱚ ᱫᱚ ᱡᱟᱹᱱᱤᱡ ᱠᱚ ᱦᱩᱫᱤᱥᱚᱜ ᱠᱟᱱᱟ ᱛᱚ ᱤᱥᱟᱹᱭ ᱦᱚᱲ ᱫᱚ ᱪᱮᱫ ᱦᱚᱸ ᱵᱟᱠᱚ ᱵᱟᱲᱟᱭᱟ, ᱩᱱᱠᱩ ᱫᱚ ᱟᱹᱠᱤᱞ ᱟᱨ ᱜᱮᱭᱟᱱ ᱦᱚᱸ ᱵᱟᱹᱱᱩᱜ ᱛᱟᱠᱚᱣᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ᱾ ᱛᱚ ᱟᱵᱚ ᱱᱚᱰᱮ ᱵᱚᱱ ᱦᱩᱫᱤᱥ ᱢᱟ, ᱥᱟᱹᱨᱤᱭᱟᱜ ᱛᱮ ᱡᱩᱫᱤ ᱵᱤᱪᱟᱹᱨ ᱦᱚᱲ ᱠᱟᱱ ᱠᱷᱟᱡ, ᱛᱚ ᱥᱟᱹᱨᱤᱭᱟᱜ ᱛᱮ ᱵᱤᱪᱟᱹᱨ ᱢᱮ᱾ ᱱᱚᱣᱟ ᱜᱮ ᱵᱟᱭᱵᱮᱞ ᱨᱮᱫᱚᱭ ᱢᱮᱱᱮᱫ ᱠᱟᱱᱟ, ᱤᱧ ᱚᱠᱟᱧ ᱵᱤᱪᱟᱹᱨᱮᱫ ᱠᱟᱱ, ᱚᱱᱟ ᱫᱚ ᱥᱟᱹᱨᱤᱭᱟᱜ ᱠᱟᱱᱟ, ᱢᱮᱱᱠᱷᱟᱱ ᱟᱯᱮ ᱚᱠᱟᱴᱟᱜ ᱯᱮ ᱵᱤᱪᱟᱹᱨᱮᱫ ᱠᱟᱱ, ᱚᱱᱟ ᱫᱚ ᱢᱟᱱᱣᱟ ᱠᱚᱣᱟᱜ ᱞᱮᱠ ᱟᱪᱟᱨ ᱞᱮᱠᱟ ᱛᱮᱯᱮ ᱵᱤᱪᱟᱹᱨ ᱮᱫᱟ᱾ ᱟᱨ ᱡᱩᱫᱤ ᱤᱧᱤᱧ ᱵᱤᱪᱟᱹᱨᱟ, ᱛᱚᱵᱮ ᱟᱯᱮ ᱵᱟᱯᱮ ᱨᱚᱲ ᱨᱩᱣᱟᱹᱲ ᱫᱟᱲᱮᱣᱟᱹᱧᱟ᱾ ᱛᱚ ᱚᱱᱮ ᱚᱱᱠᱟ ᱞᱮᱠᱟ ᱧᱮᱞᱚᱜᱚᱜ ᱠᱟᱱᱟ, ᱤᱧ ᱡᱟᱦᱟᱸ ᱠᱩᱭᱮᱥᱪᱮᱱ ᱤᱧ ᱫᱚᱦᱚ ᱞᱮᱫ ᱡᱟᱦᱟᱸᱭ ᱤᱭᱩᱴᱩᱵᱟᱨ ᱴᱷᱮᱱ, ᱛᱚ ᱩᱱᱠᱩ ᱵᱟᱠᱚ ᱨᱤᱯᱞᱟᱭ ᱨᱩᱣᱟᱹᱲ ᱫᱟᱲᱮ ᱠᱟᱣᱫᱟ᱾ ᱛᱚ ᱚᱱᱟ ᱤᱭᱟᱹᱛᱤᱧ ᱢᱮᱱᱮᱫ ᱠᱟᱱᱟ, ᱡᱟᱦᱟᱸᱭ ᱦᱚᱲ ᱟᱞᱚᱵᱚᱱ ᱯᱚᱥᱲᱟ ᱠᱚᱢᱟ᱾ ᱥᱟᱹᱨᱤᱭᱟᱜ ᱛᱮ ᱠᱟᱹᱢᱤ ᱦᱚᱲ ᱠᱟᱱ ᱠᱷᱟᱡ ᱵᱚᱱ, ᱥᱟᱹᱨᱤᱭᱟᱜ ᱛᱮᱵᱚᱱ ᱠᱟᱹᱢᱤᱭ ᱢᱟ᱾ ᱟᱫᱚ ᱥᱟᱹᱨᱤᱭᱟᱜ ᱮᱢᱚᱜ ᱵᱟᱫ ᱠᱟᱛᱮ ᱢᱤᱢᱤᱫ ᱦᱚᱲ ᱞᱟᱡᱟᱣ ᱯᱟᱲᱟ ᱞᱮᱠᱟᱛᱮ ᱟᱢ ᱩᱱᱤᱢ ᱨᱤᱯᱞᱟᱭᱟᱭ, ᱟᱨ ᱢᱤᱢᱤᱫ ᱦᱚᱲ ᱩᱱᱤ ᱫᱷᱟᱢᱠᱟᱣ ᱠᱟᱛᱮ ᱩᱱᱤᱢ ᱨᱤᱯᱞᱟᱭᱟᱭ, ᱢᱤᱢᱤᱫ ᱦᱚᱲ ᱡᱤᱫ ᱤᱭᱟᱹᱛᱮ ᱟᱢᱮᱢ ᱨᱤᱯᱞᱟᱭᱟᱭ᱾ ᱡᱤᱫ ᱤᱭᱟᱹᱛᱮ ᱨᱤᱯᱞᱟᱭ ᱫᱚ ᱩᱪᱤᱛ ᱵᱟᱝ ᱠᱟᱱᱟ, ᱞᱟᱡᱟᱣ ᱯᱟᱲᱟ ᱤᱭᱟᱹᱛᱮ ᱨᱤᱯᱞᱟᱭ ᱫᱚ ᱩᱪᱤᱛ ᱵᱟᱝ ᱠᱟᱱᱟ, ᱟᱨ ᱢᱤᱢᱤᱫ ᱫᱷᱟᱢᱠᱟᱣ ᱞᱮᱠᱟᱛᱮ ᱨᱤᱯᱞᱟᱭ ᱫᱚ ᱩᱪᱤᱛ ᱫᱚ ᱵᱟᱝ ᱠᱟᱱᱟ᱾ ᱟᱵᱚ ᱡᱩᱫᱤ ᱥᱟᱹᱨᱤᱭᱟᱜ ᱵᱚᱱ ᱠᱟᱹᱢᱤᱭᱮᱫ ᱠᱟᱱ ᱠᱷᱟᱡ ᱫᱚ, ᱥᱳᱥᱟᱞ ᱢᱤᱰᱤᱭᱟ ᱯᱞᱟᱴᱯᱷᱚᱨᱢ ᱨᱮᱵᱚᱱ ᱵᱷᱟᱥᱚᱱᱮᱫ ᱠᱟᱱ, ᱛᱚ ᱟᱵᱚ ᱫᱚ ᱥᱟᱹᱨᱤᱭᱟᱜ ᱞᱮᱠᱟ ᱛᱮᱜᱮ ᱵᱤᱪᱟᱹᱨ ᱡᱟᱹᱨᱩᱲ ᱛᱟᱵᱚᱱᱟ ᱟᱨ ᱥᱟᱹᱨᱤᱭᱟᱜ ᱞᱮᱠᱟ ᱛᱮᱜᱮ ᱨᱚᱲ ᱡᱟᱹᱨᱩᱲ ᱛᱟᱵᱚᱱᱟ᱾ ᱱᱚᱣᱟ ᱞᱟᱹᱜᱤᱫ ᱛᱮᱜᱮ ᱡᱤᱥᱩ ᱢᱟᱹᱥᱤ ᱫᱚ ᱟᱡ ᱨᱮᱱ ᱫᱩᱥᱢᱟᱱ ᱠᱚᱫᱚ ᱱᱚᱣᱟ ᱠᱟᱛᱷᱟ ᱜᱮ ᱢᱮᱛᱟᱜ ᱠᱚ ᱛᱟᱦᱮᱸ ᱠᱟᱱᱟ, ᱤᱧ ᱚᱠᱟᱧ ᱵᱤᱪᱟᱹᱨ, ᱚᱱᱟ ᱫᱚ ᱥᱟᱹᱨᱤᱭᱟᱜ ᱠᱟᱱᱟ, ᱟᱨ ᱵᱟᱯᱮ ᱡᱚᱵᱟᱵ ᱨᱩᱣᱟᱹᱲ ᱫᱟᱲᱮᱣᱟᱹᱧᱟ᱾ ᱟᱨ ᱟᱯᱮ ᱚᱠᱟ ᱯᱮ ᱵᱤᱪᱟᱹᱨᱮᱫ ᱠᱟᱱ, ᱚᱱᱟ ᱫᱚ ᱢᱟᱱᱣᱟ ᱠᱚᱣᱟᱜ ᱧᱮᱞᱚᱜ ᱞᱮᱠᱟᱛᱮ ᱟᱯᱮ ᱯᱮ ᱵᱤᱪᱟᱹᱨ ᱫᱟ, ᱢᱮᱱᱠᱷᱟᱱ ᱥᱟᱹᱨᱤᱭᱟᱜ ᱫᱚ ᱵᱟᱯᱮ ᱵᱤᱪᱟᱹᱨ ᱫᱟ᱾ ᱚᱱᱟ ᱤᱭᱟᱹᱛᱮᱧ ᱢᱮᱱᱮᱫ ᱠᱟᱱᱟ, ᱯᱟᱹᱦᱤᱞᱟᱜ ᱫᱚ ᱫᱟᱲᱮ, ᱟᱨ ᱚᱱᱟ ᱞᱮᱠᱟᱛᱮ ᱵᱟᱹᱰᱟᱹᱭ᱾ ᱫᱚᱥᱨᱟᱜ ᱫᱚ ᱦᱩᱭᱩᱜ ᱠᱟᱱᱟ ᱫᱷᱚᱱ ᱫᱩᱨᱤᱵᱽ ᱨᱮ ᱟᱥ ᱵᱷᱚᱨᱥᱟ, ᱟᱨ ᱚᱱᱟ ᱞᱮᱠᱟᱛᱮ ᱢᱟᱱ ᱢᱟᱱᱚᱛ᱾ ᱛᱮᱥᱟᱨᱟᱜ ᱫᱚ ᱦᱩᱭᱩᱜ ᱠᱟᱱᱟ ᱪᱚᱦᱚᱜ ᱵᱚᱦᱚᱜ ᱡᱚᱢ ᱧᱩ, ᱟᱨ ᱚᱱᱟ ᱞᱮᱠᱟᱛᱮ ᱨᱮᱸᱜᱮᱡ ᱦᱚᱲ ᱱᱤᱥᱲᱟᱹᱣᱤ᱾ ᱫᱟᱲᱮ ᱢᱮᱱᱟᱜ ᱠᱷᱟᱱ ᱱᱤᱭᱚᱢ ᱠᱟᱹᱱᱩᱱ, ᱦᱚᱠ ᱵᱤᱦᱚᱛ ᱫᱚ ᱥᱟᱱᱟᱢ ᱟᱯᱱᱟᱨᱟᱜ, ᱟᱨ ᱢᱟᱱ ᱢᱟᱱᱚᱛ ᱦᱚᱸ ᱩᱱᱟᱹᱜ ᱜᱮ ᱰᱷᱮᱨᱟ᱾ ᱵᱟᱹᱰᱟᱹᱭ ᱢᱚᱱᱮᱭᱟᱱ ᱦᱚᱲ ᱫᱚᱭ ᱦᱤᱥᱠᱟᱹᱣᱟᱭᱟ, ᱮᱱᱛᱮ ᱱᱚᱣᱟ ᱫᱷᱟᱹᱨᱛᱤ ᱨᱮ ᱪᱤᱞᱤ ᱜᱮ ᱵᱟᱹᱱᱩᱜ ᱠᱚᱣᱟ ᱟᱡ ᱞᱮᱠᱟᱱ ᱦᱚᱲ ᱫᱚ᱾ ᱛᱚ ᱚᱱᱟ ᱞᱮᱠᱟᱛᱮ ᱩᱱᱤ ᱫᱚᱭ ᱟᱫᱚᱯᱟᱭ᱾ ᱛᱚ ᱟᱵᱚᱣᱟᱜ ᱡᱤᱵᱚᱱ ᱨᱮ ᱟᱵᱚ ᱫᱚᱵᱚᱱ ᱵᱤᱰᱟᱹᱣ ᱟᱴᱠᱟᱨ ᱢᱟ, ᱛᱚ ᱮᱴᱟᱜ ᱦᱚᱲ ᱟᱵᱚ ᱥᱚᱢᱟᱱ ᱛᱮᱵᱚᱱ ᱢᱟᱱ ᱥᱚᱱᱢᱟᱱ ᱠᱚᱢᱟ᱾ ᱱᱤᱭᱟᱹ ᱜᱮ ᱟᱵᱚ ᱵᱟᱭᱵᱮᱞ ᱥᱮᱫ ᱞᱮᱠᱟᱛᱮ ᱦᱚᱸᱭ ᱵᱩᱡᱷᱟᱹᱣ ᱵᱚᱱ ᱠᱟᱱᱟ᱾ ᱡᱟᱦᱟᱸ ᱛᱤᱱᱟᱹᱜ ᱢᱟᱹᱥᱤ ᱨᱮᱱ ᱵᱟᱝ ᱵᱤᱥᱣᱟᱹᱥ ᱟᱠᱟᱱ ᱦᱚᱲ ᱠᱚ, ᱚᱠᱚᱭ ᱫᱚᱯᱮ ᱢᱟᱨᱮ ᱥᱚᱢᱟᱡᱽ ᱨᱮᱱ ᱠᱟᱱ, ᱩᱱᱠᱩ ᱦᱚᱸ ᱱᱚᱣᱟ ᱜᱤᱧ ᱢᱮᱛᱟ ᱯᱮ ᱠᱟᱱᱟ, ᱮᱴᱟᱜ ᱦᱚᱲ ᱠᱚ ᱥᱟᱶᱛᱮ ᱢᱟᱱ ᱥᱚᱱᱢᱟᱱ ᱫᱚᱦᱚᱭ ᱯᱮ, ᱥᱩᱞᱩᱠ ᱟᱨ ᱥᱟᱱᱛᱤ ᱵᱮᱵᱚᱦᱟᱨ ᱯᱮ, ᱟᱨ ᱵᱟᱝᱠᱷᱟᱱ ᱚᱱᱠᱟᱱ ᱫᱤᱱ ᱦᱤᱡᱩᱜᱼᱟ, ᱟᱢ ᱚᱠᱚᱭ ᱦᱚᱸ ᱵᱟᱭ ᱟᱯᱱᱟᱨ ᱢᱮᱭᱟ ᱟᱨ ᱛᱟᱞᱟ ᱯᱷᱟᱸᱠ ᱨᱮᱢ ᱛᱟᱦᱮᱱᱟᱢ, ᱦᱟᱱᱛᱮ ᱦᱚᱸ ᱵᱟᱝ ᱟᱨ ᱱᱚᱛᱮ ᱦᱚᱸ ᱵᱟᱝ, ᱟᱨ ᱟᱢ ᱫᱚ ᱪᱤᱞᱤ ᱜᱮ ᱵᱟᱭ ᱜᱚᱲᱚ ᱟᱢᱟ ᱟᱨ ᱪᱤᱞᱤ ᱜᱮ ᱵᱟᱭ ᱵᱟᱧᱪᱟᱣ ᱢᱮᱭᱟ᱾ ᱱᱚᱣᱟ ᱫᱚ ᱤᱧ 100% ᱤᱧ ᱨᱚᱲ ᱫᱟᱲᱮᱭᱟᱜ ᱠᱟᱱᱟ᱾ ᱢᱟᱹᱥᱤ ᱢᱤᱥᱮᱥ ᱠᱚ, ᱛᱮᱦᱮᱧ ᱫᱚ ᱱᱤᱱᱟᱹᱜ ᱦᱟᱹᱵᱤᱡ ᱜᱮ ᱥᱤᱠᱥᱟ ᱵᱚᱱ ᱧᱟᱢᱮᱫ ᱠᱟᱱᱟ᱾ ᱟᱨᱦᱚᱸ ᱚᱱᱠᱟ ᱜᱮ ᱫᱟᱨᱟᱭ ᱠᱟᱱᱟ ᱨᱤᱯᱞᱟᱭ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾